ᱟᱫᱚ ᱪᱤᱠᱟᱹᱭᱮᱱ ᱛᱟᱢᱟ? ᱟᱢᱟᱜ ᱛᱮᱜᱮ ᱜᱟᱹᱰᱤᱧ ᱪᱟᱹᱞᱩᱭᱟ᱾ ᱢᱟᱥᱮ ᱥᱟᱸᱜᱟᱛ ᱠᱚᱲᱟ ᱠᱚ ᱧᱮᱞ ᱠᱚᱢᱮ᱾ ᱥᱟᱸᱜᱟᱛ ᱵᱟᱝᱟᱭᱟ, ᱤᱧ ᱫᱚ ᱵᱟᱝᱟ ᱛᱤᱧᱟ, ᱯᱟᱞᱮ ᱦᱟᱯᱮ ᱛᱷᱤᱨᱚᱜ ᱢᱮ᱾ ᱤᱧ ᱪᱤᱞᱤ ᱧᱩᱨᱩᱧᱟ᱾ ᱠᱚᱲᱟ ᱠᱚ ᱧᱮᱞᱮᱫ ᱠᱚᱣᱟ ᱛᱚ? ᱯᱟᱠᱟ ᱰᱟᱭᱵᱷᱟᱨ ᱠᱟᱱᱟ, ᱴᱷᱤᱠ ᱜᱮᱭᱟ ᱛᱚ? ᱟᱪᱪᱷᱟ, ᱢᱟᱹᱭ ᱛᱟᱠᱚ, ᱱᱩᱠᱩ ᱥᱟᱸᱜᱟᱛ ᱠᱚᱲᱟ ᱡᱟ ᱞᱚᱥᱚᱫ ᱠᱚᱛᱮ ᱠᱚ ᱵᱩᱞ ᱠᱟᱱᱟ, ᱫᱮᱡᱚᱜ ᱜᱮᱭᱟ ᱯᱮ ᱟᱠᱚᱣᱟᱜ ᱵᱟᱭᱤᱠ ᱨᱮ? ᱪᱮᱫᱟᱜ ᱵᱟᱠᱚ ᱫᱮᱡᱚᱜᱼᱟ ᱭᱟ? ᱵᱟᱯᱮ ᱫᱮᱡᱚᱜᱼᱟ? ᱮᱠᱫᱚᱢ ᱵᱟᱝᱟ, ᱱᱤᱱᱟᱹᱜ ᱵᱷᱚᱫᱨᱚ ᱥᱟᱸᱜᱟᱛ᱾ ᱵᱤᱱᱟᱹ ᱦᱮᱞᱢᱮᱴ ᱛᱮ ᱜᱟᱹᱰᱤ ᱞᱮ ᱟᱹᱪᱩᱨᱟ᱾ ᱟᱨᱮ, ᱦᱮᱞᱢᱮᱴ ᱦᱚᱸ ᱵᱟᱯᱮ ᱦᱚᱨᱚᱜᱟ ᱟᱨ ᱵᱟᱢᱯᱟᱨ ᱦᱚᱸ ᱵᱟᱯᱮ ᱩᱨᱩᱢᱟ᱾ ᱪᱮᱫ ᱦᱚᱸ ᱵᱟᱝ ᱠᱟᱱᱟ, ᱰᱤᱥ ᱵᱨᱮᱠ ᱢᱟ ᱛᱟᱞᱮ, ᱵᱟᱲᱟᱭᱟᱢ ᱛᱚ, ᱰᱤᱥ ᱵᱨᱮᱠ᱾ ᱵᱟᱢᱯᱟᱨ ᱵᱟᱢ ᱩᱨᱩᱢ ᱥᱟᱸᱜᱟᱛ, ᱦᱮᱞᱢᱮᱴ ᱵᱟᱢ ᱦᱚᱨᱚᱜᱟ᱾ ᱵᱟᱢᱯᱟᱨ ᱵᱟᱢ ᱩᱨᱩᱢ ᱥᱟᱸᱜᱟᱛ, ᱦᱮᱞᱢᱮᱴ ᱵᱟᱢ ᱦᱚᱨᱚᱜᱟ᱾ ᱟᱢᱟᱜ ᱛᱮᱜᱮ ᱜᱟᱹᱰᱤᱧ ᱪᱟᱹᱞᱩᱭᱟ᱾ ᱪᱤᱠᱟᱹ ᱢᱚᱱᱮ ᱠᱤᱫᱤᱧᱟᱭ?